ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱤᱢᱯᱚᱨᱴᱟᱱᱴ ᱵᱷᱤᱰᱤᱭᱳ ᱟᱹᱜᱩ ᱠᱟᱛᱮ ᱤᱧ ᱥᱮᱴᱮᱨ ᱟᱠᱟᱱᱟ᱾ ᱱᱚᱣᱟ ᱧᱮᱞ ᱛᱟᱵᱚᱱ ᱯᱮ, ᱟᱹᱰᱤᱜᱟᱱ ᱟᱵᱚᱨᱮᱱ ᱟᱭᱳ ᱦᱚᱲ ᱠᱚ, ᱢᱟᱱᱮ ᱫᱟᱹᱭ ᱠᱚ, ᱦᱤᱞᱤ ᱠᱚ, ᱟᱭᱳ ᱠᱚ, ᱚᱱᱮ ᱚᱱᱠᱟᱱ ᱠᱚ ᱡᱟᱦᱟᱸᱭ ᱠᱚ ᱜᱨᱩᱯ ᱞᱳᱱ ᱯᱮ ᱦᱟᱛᱟᱣ ᱟᱠᱟᱫ ᱛᱟᱵᱚᱱᱟ, ᱩᱱᱠᱩ ᱠᱚ ᱦᱩᱭ ᱫᱟᱲᱮᱭᱟᱜᱼᱟ ᱱᱚᱣᱟ ᱵᱷᱤᱰᱤᱭᱳ ᱧᱮᱞ ᱛᱟᱭᱚᱢ ᱩᱱᱠᱩ ᱠᱤᱪᱷᱩ ᱜᱟᱱ ᱨᱮᱦᱚᱸ ᱠᱚ ᱥᱮᱵᱚᱜᱼᱟ, ᱡᱩᱫᱤ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱯᱮ ᱧᱮᱞᱟ᱾ ᱛᱚ ᱱᱚᱝᱠᱟᱱ ᱠᱟᱛᱷᱟᱧ ᱞᱟᱹᱭ ᱞᱟᱹᱜᱤᱫᱼᱟ ᱱᱚᱣᱟ ᱵᱷᱤᱰᱤᱭᱳ ᱨᱮ, ᱡᱟᱦᱟᱸ ᱫᱚ ᱟᱯᱮᱭᱟᱜ ᱡᱟᱦᱟᱸ ᱯᱷᱟᱭᱱᱟᱱᱥᱤᱭᱟᱞ ᱠᱚᱱᱰᱤᱥᱚᱱ, ᱡᱟᱦᱟᱸ ᱡᱮ ᱴᱟᱠᱟ ᱯᱩᱭᱥᱟᱹ ᱤᱫᱤ ᱠᱟᱛᱮᱫ ᱠᱷᱩᱵ ᱴᱮᱱᱥᱚᱱ ᱨᱮᱵᱚᱱ ᱛᱟᱦᱮᱱ ᱠᱟᱱᱟ, ᱚᱱᱟ ᱦᱩᱭ ᱫᱟᱲᱮᱭᱟᱜᱼᱟ ᱱᱟᱥᱮᱱᱟᱜ ᱚᱱᱟ ᱴᱮᱱᱥᱚᱱ ᱠᱷᱚᱡ ᱱᱟᱥᱮᱱᱟᱜ ᱥᱟᱦᱟ ᱨᱮᱵᱚᱱ ᱛᱟᱦᱮᱱᱟ, ᱩᱱᱟᱹᱜ ᱴᱮᱱᱥᱚᱱ ᱵᱟᱝᱵᱚᱱ ᱵᱩᱡᱷᱟᱹᱣᱟ᱾ ᱟᱫᱚ ᱮᱠᱪᱩᱭᱮᱞᱤ ᱯᱚᱭᱮᱱᱴ ᱛᱤᱧ ᱦᱤᱡᱩᱜ ᱠᱟᱱᱟ᱾ ᱟᱫᱚ ᱠᱟᱛᱷᱟ ᱫᱚ ᱦᱩᱭᱩᱜ ᱠᱟᱱᱟ, ᱡᱚᱛᱚ ᱦᱚᱲᱜᱮ ᱚᱠᱚᱭ ᱵᱟᱭ ᱠᱷᱚᱡᱚᱜᱼᱟᱭ ᱴᱟᱠᱟ ᱫᱚ, ᱡᱚᱛᱚ ᱦᱚᱲ ᱜᱮᱵᱚᱱ ᱠᱷᱚᱡᱚᱜᱼᱟ᱾ ᱚᱱᱟ ᱠᱷᱟᱹᱛᱤᱨ ᱱᱤᱛᱚᱜ ᱪᱮᱫ ᱪᱤᱠᱟᱹ ᱠᱟᱱᱟ, ᱟᱹᱛᱩ ᱟᱹᱛᱩ ᱨᱮ, ᱴᱚᱞᱟ ᱴᱚᱞᱟ ᱨᱮ ᱜᱨᱩᱯ ᱞᱳᱱ ᱵᱟᱞᱟ ᱠᱚ ᱥᱮᱴᱮᱨ ᱟᱠᱟᱱᱟ᱾ ᱜᱨᱩᱯ ᱞᱳᱱ ᱵᱟᱞᱟ ᱪᱮᱫ ᱠᱚ ᱪᱤᱠᱟᱹᱭᱮᱫᱼᱟ? ᱦᱤᱡᱩᱜ ᱠᱟᱱᱟ ᱠᱚ, ᱜᱨᱩᱯ ᱠᱚ ᱛᱚᱞᱮᱜᱼᱟ᱾ ᱜᱨᱩᱯ ᱛᱚᱞ ᱠᱟᱛᱮᱫ 10 ᱞᱳᱠ, 12 ᱞᱳᱠ, ᱚᱱᱮ ᱚᱱᱠᱟ ᱠᱚ ᱛᱟᱦᱮᱱ ᱠᱟᱱᱟ᱾ ᱟᱫᱚ ᱡᱚᱛᱚ ᱦᱚᱲ 20,000 ᱠᱟᱛᱮᱫ, ᱵᱟᱠᱷᱟᱡ 30,000 ᱠᱟᱛᱮᱫ, ᱱᱚᱜᱼᱚ ᱱᱚᱝᱠᱟ ᱴᱟᱠᱟ ᱠᱚ ᱦᱟᱹᱴᱤᱧ ᱟᱠᱚ ᱠᱟᱱᱟ᱾ ᱟᱫᱚ ᱟᱞᱚᱯᱮ ᱵᱷᱟᱹᱵᱤᱭ ᱛᱟᱵᱚᱱᱟ ᱡᱮ ᱜᱨᱩᱯ ᱞᱳᱱ ᱟᱵᱚᱭ ᱮᱢᱟᱜ ᱵᱚᱱ ᱫᱚᱭ 20,000 ᱠᱟᱛᱮᱫ, ᱛᱟ ᱢᱟᱱᱮ ᱫᱚ ᱩᱱᱤ ᱫᱚ ᱟᱵᱚ ᱪᱮᱛᱟᱱ ᱨᱮ ᱟᱹᱰᱤᱜᱟᱱ ᱫᱷᱚᱨᱚᱢᱮ ᱠᱟᱹᱢᱤᱭᱟ, ᱚᱱᱟ ᱫᱚ ᱵᱟᱝᱟ᱾ ᱩᱱᱤ ᱫᱚᱭ ᱵᱤᱡᱽᱱᱮᱥᱮᱜᱼᱟ᱾ ᱟᱯᱮ ᱴᱷᱮᱡ ᱠᱷᱚᱡ ᱡᱟᱦᱟᱸ ᱡᱮ ᱚᱸᱰᱮ ᱡᱮ ᱥᱩᱫ ᱟᱠᱟᱨ ᱛᱮ ᱦᱟᱸᱜ ᱯᱩᱭᱥᱟᱹᱭ ᱧᱟᱢ ᱫᱚᱭ, ᱚᱱᱮ ᱚᱱᱠᱟ ᱜᱮ ᱱᱩᱠᱩ ᱜᱨᱩᱯ ᱴᱷᱮᱡ ᱠᱷᱚᱡ ᱱᱤᱱᱟᱹᱜ ᱥᱩᱫᱮ ᱧᱟᱢᱟᱭ, ᱦᱟᱹᱱᱠᱩ ᱜᱨᱩᱯ ᱴᱷᱮᱡ ᱠᱷᱚᱡ ᱱᱤᱱᱟᱹᱜ ᱥᱩᱫᱮ ᱧᱟᱢᱟᱭ, ᱚᱱᱮ ᱚᱱᱠᱟ ᱟᱹᱰᱤᱜᱟᱱ ᱡᱟᱭᱜᱟ ᱨᱮ ᱩᱱᱠᱩ ᱫᱚ ᱦᱟᱸᱜ ᱚᱱᱠᱟ ᱜᱮ ᱜᱨᱩᱯ ᱯᱩᱭᱥᱟᱹ ᱠᱚ ᱮᱢ ᱠᱟᱜ ᱠᱚᱣᱟ᱾ ᱟᱫᱚ ᱚᱱᱮ ᱡᱮ ᱥᱩᱫ ᱯᱩᱭᱥᱟᱹ ᱡᱟᱦᱟᱸ ᱠᱚ ᱧᱟᱢᱟ, ᱚᱱᱮ ᱚᱱᱟ ᱜᱮ ᱟᱠᱚᱣᱟᱜ ᱵᱤᱡᱽᱱᱮᱥ ᱫᱚ, ᱚᱱᱟ ᱯᱩᱭᱥᱟᱹ ᱜᱮ ᱟᱠᱚ ᱦᱟᱸᱜ ᱞᱟᱵᱷ ᱠᱚ ᱩᱴᱷᱟᱹᱣᱮᱜᱼᱟ, ᱟᱨ ᱵᱟᱝ ᱟᱠᱚ ᱚᱱᱟ ᱛᱮᱜᱮ ᱠᱚ ᱢᱮᱱᱴᱮᱱᱚᱜ ᱠᱟᱱᱟ᱾ ᱠᱟᱛᱷᱟ ᱫᱚ ᱦᱩᱭᱩᱜ ᱠᱟᱱᱟ, ᱱᱚᱜᱼᱚᱭ ᱜᱨᱩᱯ ᱯᱩᱭᱥᱟᱹ ᱦᱟᱛᱟᱣ ᱪᱮᱫᱟᱜ ᱤᱧ ᱢᱟᱱᱟᱭᱮᱫᱼᱟ? ᱠᱟᱨᱚᱱ ᱫᱚ ᱦᱩᱭᱩᱜ ᱠᱟᱱᱟ, ᱢᱮᱫ ᱢᱟᱲᱟᱝ ᱨᱮ ᱚᱱᱠᱟᱱ ᱜᱷᱚᱴᱚᱱᱟ ᱠᱤᱪᱷᱩ ᱜᱟᱱᱤᱧ ᱧᱮᱞ ᱠᱮᱜᱼᱟ᱾ ᱟᱹᱰᱤ ᱮᱴᱠᱮᱴᱚᱬᱮ, ᱟᱹᱰᱤ ᱮᱴᱠᱮᱴᱚᱬᱮ, ᱟᱹᱰᱤ ᱫᱩᱠ ᱨᱮ ᱩᱱᱠᱩᱣᱟᱜ ᱯᱷᱮᱢᱮᱞᱤ ᱪᱟᱞᱟᱜ ᱠᱟᱱᱟ᱾ ᱢᱮᱱᱠᱷᱟᱱ ᱞᱳᱱ ᱠᱚ ᱦᱟᱛᱟᱣ ᱠᱟᱜᱼᱟ ᱢᱚᱬᱮ ᱛᱩᱨᱩᱭ ᱜᱚᱴᱟᱝ ᱡᱟᱭᱜᱟ ᱠᱷᱚᱱ᱾ ᱱᱤᱛᱚᱜ ᱱᱚᱝᱠᱟᱜ ᱠᱟᱱᱟ ᱥᱤᱪᱩᱭᱮᱥᱚᱱ, ᱡᱟᱦᱟᱸᱭ ᱠᱚ ᱞᱳᱱ ᱠᱚ ᱦᱟᱛᱟᱣ ᱠᱟᱜᱼᱟ ᱥᱮ ᱜᱨᱩᱯ ᱞᱳᱱ, ᱩᱱᱠᱩ ᱨᱮᱱ ᱦᱚᱲ ᱱᱤᱛᱚᱜ ᱠᱚ ᱩᱠᱩᱱ ᱠᱟᱱᱟ᱾ ᱠᱤᱪᱷᱩ ᱜᱟᱱ ᱯᱷᱮᱢᱮᱞᱤ ᱢᱟ ᱢᱟᱱᱮ ᱟᱹᱰᱤ ᱫᱤᱱ ᱦᱩᱭᱱᱟ ᱟᱠᱚ ᱚᱲᱟᱜ ᱨᱮᱜᱮ ᱵᱟᱹᱱᱩᱜ ᱠᱚᱣᱟ, ᱢᱟᱱᱮ ᱩᱱᱠᱩ ᱜᱨᱩᱯ ᱞᱳᱱ ᱵᱚᱛᱚᱨ ᱛᱮᱠᱚ ᱩᱠᱩᱱ ᱠᱟᱱᱟ᱾ ᱡᱮ ᱠᱤᱥᱛᱤ ᱴᱟᱠᱟ ᱠᱚᱠᱚᱭ ᱠᱚ ᱦᱤᱡᱩᱜ ᱠᱟᱱᱟ, ᱩᱱᱠᱩ ᱠᱷᱟᱹᱛᱤᱨ ᱠᱚ ᱩᱠᱩᱱ ᱠᱟᱱᱟ᱾ ᱪᱮᱫᱟᱜ ᱥᱮ ᱱᱤᱛ ᱵᱟᱠᱚ ᱦᱟᱞᱟ ᱫᱟᱲᱮᱭᱟᱜ ᱠᱟᱱᱟ᱾ ᱪᱮᱫᱟᱜ ᱵᱟᱠᱚ ᱦᱟᱞᱟ ᱫᱟᱲᱮᱭᱟᱜ ᱠᱟᱱᱟ, ᱚᱱᱟ ᱨᱮᱱᱟᱜ ᱠᱟᱨᱚᱱ ᱦᱚᱸᱧ ᱞᱟᱹᱭ ᱟᱯᱮ ᱠᱟᱱ ᱛᱟᱵᱚᱱᱟ᱾ ᱟᱪᱪᱷᱟ, 20,000 ᱢᱤᱫ ᱦᱚᱲᱮ ᱤᱫᱤ ᱠᱮᱜᱼᱟᱭ, ᱴᱟᱠᱟ ᱮᱢᱟᱢ ᱠᱟᱱᱟᱭ, ᱟᱹᱰᱤ ᱠᱩᱥᱤ ᱜᱮ ᱵᱩᱡᱷᱟᱹᱜᱼᱟ, ᱦᱟᱛᱟᱣ ᱢᱟ, 20,000 ᱮ ᱮᱢᱟᱜ ᱢᱮᱭᱟ᱾ ᱢᱮᱱᱠᱷᱟᱱ ᱟᱢ ᱴᱷᱮᱡ ᱫᱚ ᱪᱮᱫ ᱦᱚᱸ ᱯᱞᱟᱱ ᱵᱟᱹᱱᱩᱜᱼᱟ, ᱚᱱᱟ 20,000 ᱫᱚᱧ ᱪᱤᱠᱟᱹᱭᱟ? ᱟᱢ ᱡᱮᱦᱮᱛᱩ 20,000 ᱮ ᱮᱢᱚᱜ ᱠᱟᱱᱟᱭ, ᱟᱫᱷᱟᱱ ᱦᱚᱲ ᱫᱚᱠᱚ ᱵᱷᱟᱹᱵᱤᱜᱼᱟ ᱢᱟᱜᱽᱲᱟ ᱛᱮᱦᱚᱸ ᱠᱚ ᱮᱢᱚᱜ ᱠᱟᱱᱟ ᱯᱟᱞᱮ, ᱚᱱᱠᱟ ᱦᱚᱸᱠᱚ ᱵᱷᱟᱹᱵᱤᱭᱟ᱾ ᱦᱟᱛᱟᱣ ᱚᱠᱛᱚ ᱫᱚ ᱵᱟᱲᱟᱭᱟᱠᱚ ᱠᱤᱥᱛᱤ ᱮᱢ ᱦᱩᱭᱩᱜᱼᱟ, ᱢᱮᱱᱠᱷᱟᱱ ᱚᱱᱟ ᱦᱟᱸᱜ ᱛᱟᱭᱚᱢ ᱛᱮ ᱠᱤᱥᱛᱤ ᱮᱢ ᱦᱩᱭᱩᱜᱼᱟ᱾ ᱩᱱᱤ ᱡᱮ ᱯᱩᱭᱥᱟᱹ ᱠᱚ ᱟᱹᱜᱩ ᱠᱮᱜᱼᱟ, ᱟᱹᱰᱤᱜᱟᱱ ᱦᱚᱲ ᱫᱚ ᱟᱫᱚ ᱚᱱᱟ ᱯᱩᱭᱥᱟᱹ ᱛᱮᱜᱮ ᱢᱤᱫᱴᱟᱝ ᱴᱤᱵᱷᱤ ᱠᱚ ᱠᱤᱨᱤᱧᱟ, ᱵᱟᱠᱷᱟᱡ ᱢᱤᱫᱴᱟᱝ ᱯᱷᱮᱱ ᱠᱚ ᱠᱤᱨᱤᱧᱟ, ᱵᱟᱠᱷᱟᱡ ᱫᱚ ᱦᱟᱸᱜ 5 ᱫᱤᱱ ᱜᱟᱱ ᱫᱚ ᱦᱟᱸᱜ ᱪᱤᱠᱮᱱ, ᱢᱟᱱᱮ ᱡᱤᱞ ᱫᱟᱠᱟ ᱠᱚ ᱪᱚᱸᱫᱟᱭᱟ ᱚᱲᱟᱜ ᱨᱮ ᱟᱨ ᱚᱱᱟ ᱠᱚ ᱡᱚᱢᱟ ᱚᱱᱟ ᱯᱩᱭᱥᱟᱹ ᱛᱮᱜᱮ᱾ ᱡᱚᱠᱷᱚᱱ 1 ᱪᱟᱸᱫᱚ, 2 ᱪᱟᱸᱫᱚ, 2 ᱪᱟᱸᱫᱚ ᱯᱚᱨᱮ ᱥᱟᱯᱳᱡᱽ ᱦᱟᱸᱜ EMI ᱟᱨ ᱵᱟᱝ ᱠᱤᱥᱛᱤ ᱴᱟᱠᱟ ᱮᱢ ᱦᱩᱭᱩᱜᱼᱟ, 2 ᱪᱟᱸᱫᱚ ᱡᱚᱠᱷᱚᱱ ᱥᱮᱴᱮᱨᱚᱜᱼᱟ, ᱩᱱ ᱡᱚᱠᱷᱚᱱ ᱢᱟ ᱦᱟᱸᱜ ᱠᱚᱥᱴᱚ ᱢᱚᱥᱴᱚ ᱛᱮᱢ ᱮᱢ ᱠᱮᱜᱼᱟ᱾ 5-6 ᱪᱟᱸᱫᱚ ᱡᱚᱠᱷᱚᱱᱮᱢ ᱮᱢ ᱤᱫᱤᱭᱟ ᱥᱮ, ᱤᱱᱟᱹ ᱯᱚᱨᱮ ᱥᱚᱨᱴ ᱤᱫᱤᱜᱼᱟ ᱯᱩᱭᱥᱟᱹ, ᱵᱟᱢ ᱧᱟᱢᱟ, ᱠᱟᱹᱢᱤ ᱵᱟᱝ ᱛᱟᱦᱮᱸ ᱠᱚᱜᱼᱟ, 20,000 ᱴᱟᱠᱟ ᱦᱟᱞᱟ ᱦᱚᱸ ᱯᱩᱨᱟᱹᱢ ᱢᱩᱥᱠᱤᱞ ᱜᱚᱫᱚᱜᱼᱟ᱾ ᱟᱪᱪᱷᱟ, ᱡᱩᱫᱤᱢ ᱢᱩᱥᱠᱤᱞ ᱮᱱᱟ, ᱱᱩᱠᱩ ᱜᱨᱩᱯ ᱵᱟᱞᱟ ᱪᱮᱫ ᱠᱚ ᱪᱤᱠᱟᱹᱭᱟ? ᱵᱟᱢ ᱦᱟᱞᱟ ᱫᱟᱲᱮᱭᱟᱜ ᱠᱟᱱᱟ ᱛᱚ, ᱟᱨ ᱢᱤᱫᱴᱟᱝ ᱞᱳᱱ ᱠᱚ ᱮᱢᱚᱜᱼᱟ, ᱟᱨ 20,000 ᱨᱮᱱᱟᱜ᱾ ᱟᱫᱚ ᱪᱮᱫ ᱠᱚ ᱪᱤᱠᱟᱹ ᱢᱮᱭᱟ? ᱚᱱᱟ ᱩᱱᱠᱩ ᱠᱚ ᱢᱮᱛᱟᱢᱟ, ᱟᱢ ᱵᱟᱢ ᱦᱟᱞᱟ ᱫᱟᱲᱮᱭᱟᱜ ᱠᱟᱱᱟ ᱛᱚ, ᱴᱷᱤᱠ ᱜᱮᱭᱟ, ᱱᱚᱜᱼᱚᱭ ᱱᱚᱣᱟ ᱞᱳᱱ ᱤᱫᱤᱭ ᱢᱮ 20,000 ᱴᱟᱠᱟ, ᱱᱚᱣᱟ ᱛᱮ ᱦᱟᱱᱟ ᱦᱟᱞᱟᱭ ᱢᱮ, ᱦᱟᱱᱟ ᱫᱚ ᱯᱩᱨᱟᱹ ᱠᱞᱳᱡᱽ ᱜᱚᱫ ᱠᱟᱜ ᱛᱮ, ᱟᱫᱚ ᱱᱚᱣᱟ ᱦᱟᱸᱜ ᱡᱟᱦᱟᱸ ᱵᱟᱹᱠᱤ ᱦᱮᱱᱟᱜᱼᱟ, ᱚᱱᱟ ᱟᱫᱚ ᱮᱢ ᱤᱫᱤᱭ ᱢᱮ᱾ ᱢᱟᱱᱮ ᱚᱠᱟ ᱞᱮᱠᱟᱢ ᱯᱷᱚᱥᱟᱣ ᱤᱫᱤᱜ ᱠᱟᱱᱟ ᱧᱮᱞ ᱢᱮ᱾ ᱢᱟᱱᱮ ᱚᱱᱟ ᱯᱩᱭᱥᱟᱹᱢ ᱩᱴᱷᱟᱹᱣ ᱠᱮᱜᱼᱟ, ᱴᱷᱤᱠ ᱜᱮᱭᱟ, ᱦᱟᱱᱟᱢ ᱦᱟᱞᱟ ᱠᱮᱜᱼᱟ, ᱢᱟᱨᱮᱱᱟᱜ ᱮᱢ ᱦᱟᱞᱟ ᱠᱮᱜᱼᱟ, ᱱᱟᱣᱟᱱᱟᱜ ᱪᱟᱹᱞᱩᱭᱮᱱᱟ, ᱢᱟᱱᱮ ᱟᱢ ᱫᱚᱢ ᱯᱷᱚᱥᱟᱭᱮᱱᱟ᱾ ᱚᱠᱟ ᱡᱮ ᱦᱟᱱᱟ 1 ᱥᱮᱨᱢᱟ ᱨᱮ ᱵᱚᱱᱫ ᱠᱚᱜ ᱛᱟᱢᱟ, ᱟᱫᱚ 1 ᱥᱮᱨᱢᱟ ᱫᱚ ᱵᱟᱝᱟ, ᱱᱟᱣᱟ ᱢᱮᱥᱟ ᱛᱮ ᱟᱨᱦᱚᱸ 2 ᱥᱮᱨᱢᱟ ᱵᱚᱲᱦᱟᱭᱮᱱᱟ᱾ ᱟᱪᱪᱷᱟ, ᱤᱱᱟᱹ ᱯᱚᱨᱮ ᱱᱟᱣᱟ ᱡᱚᱠᱷᱚᱱ ᱦᱚᱸ ᱮᱴᱠᱮᱴᱚᱬᱮ ᱦᱩᱭᱩᱜᱼᱟ, ᱠᱟᱹᱢᱤ ᱫᱷᱟᱱᱫᱟ ᱵᱟᱹᱱᱩᱜ ᱠᱟᱜᱼᱟ, ᱟᱨᱦᱚᱸ ᱚᱱᱠᱟ ᱜᱮ ᱫᱷᱟᱨ ᱩᱫᱷᱟᱹᱨ ᱦᱟᱹᱱᱤ ᱱᱟᱹᱭᱮᱢ ᱠᱚᱭᱮᱫ ᱠᱚᱣᱟ, ᱠᱤᱥᱛᱤ ᱴᱟᱠᱟ ᱦᱮᱱᱟᱜ ᱛᱤᱧᱟᱹ ᱱᱚᱝᱠᱟ, ᱟᱨ ᱵᱟᱠᱷᱟᱡ ᱫᱚ ᱢᱩᱪᱟᱹᱫ ᱨᱮ ᱠᱷᱩᱵ ᱠᱚ ᱯᱷᱳᱱᱟᱢ ᱠᱟᱱ ᱠᱷᱟᱱᱮᱢ ᱧᱤᱨᱩᱜ ᱠᱟᱱᱟ᱾ ᱟᱨᱦᱚᱸ ᱚᱱᱟ ᱦᱟᱞᱟ ᱵᱟᱲᱟ ᱛᱮ ᱴᱷᱤᱠ ᱟᱹᱣᱨᱤ ᱢᱩᱪᱟᱹᱫᱚᱜ ᱛᱮᱜᱮ ᱟᱨ ᱢᱤᱫᱴᱟᱝ ᱠᱚ ᱮᱢᱟᱢᱟ, ᱵᱟᱢ ᱦᱟᱞᱟ ᱫᱟᱲᱮᱭᱟᱜ ᱠᱟᱱᱟ ᱛᱚ, ᱟᱨ ᱢᱤᱫᱴᱟᱝ ᱦᱟᱛᱟᱣ ᱢᱮ 50,000 ᱵᱟᱞᱟ, ᱚᱱᱟᱛᱮ ᱠᱞᱳᱡᱽ ᱜᱚᱫ ᱠᱟᱜ ᱢᱮ᱾ ᱟᱨᱦᱚᱸ ᱵᱷᱟᱵᱮ, ᱥᱟᱹᱨᱤ ᱠᱟᱛᱷᱟ ᱜᱮᱛᱚ, ᱚᱱᱟᱛᱮ ᱱᱚᱣᱟᱧ ᱦᱟᱞᱟᱭᱟ, ᱟᱨᱦᱚᱸ 30,000 ᱵᱟᱹᱲᱛᱤᱭᱟᱹᱧ ᱠᱟᱱᱟ, ᱚᱱᱟ ᱤᱧᱤᱧ ᱠᱷᱚᱨᱪᱚ ᱫᱟᱲᱮᱭᱟᱜᱼᱟ᱾ ᱟᱫᱚ ᱱᱚᱜᱼᱚ ᱱᱚᱝᱠᱟ ᱞᱳᱱ ᱪᱮᱛᱟᱱ ᱞᱳᱱ, ᱱᱚᱝᱠᱟ ᱥᱤᱪᱩᱭᱮᱥᱚᱱ ᱦᱮᱡ ᱟᱠᱟᱱᱟ, ᱠᱤᱪᱷᱩ ᱜᱟᱱ ᱦᱚᱲᱟᱜ ᱢᱟ ᱢᱚᱬᱮ ᱛᱩᱨᱩᱭ ᱜᱚᱴᱟᱝ ᱞᱳᱱ, ᱢᱟᱱᱮ ᱪᱟᱹᱠᱨᱤ ᱦᱚᱲ ᱦᱚᱸ ᱚᱱᱠᱟ EMI ᱵᱟᱠᱚ ᱮᱢᱮᱜᱼᱟ, 10,000 ᱫᱷᱟᱹᱵᱤᱡ ᱢᱟᱱᱮ ᱠᱤᱥᱛᱤ ᱴᱟᱠᱟ ᱠᱚ ᱮᱢᱮᱜᱼᱟ ᱢᱤᱢᱤᱫᱴᱟᱝ ᱚᱲᱟᱜ ᱨᱮᱦᱚᱸ᱾ ᱟᱨ ᱵᱷᱟᱹᱵᱤ ᱛᱟᱵᱚᱱ ᱯᱮ, ᱡᱩᱫᱤ ᱚᱱᱟ 10,000 ᱴᱟᱠᱟ ᱩᱱᱤ ᱡᱟᱦᱟᱸ ᱞᱮᱠᱟ ᱨᱮᱜᱮ ᱠᱚᱥᱴᱚ ᱢᱚᱥᱴᱚ ᱠᱟᱹᱢᱤ ᱠᱟᱛᱮ ᱡᱩᱫᱤ ᱫᱚᱦᱚ ᱠᱮᱭᱟᱭ ᱥᱮ, ᱛᱤᱱᱟᱹᱜ ᱴᱟᱠᱟ ᱦᱩᱭ ᱠᱚᱜ ᱛᱟᱭᱟ᱾ ᱢᱮᱱᱠᱷᱟᱱ ᱵᱟᱝᱟ, ᱚᱱᱛᱮ ᱫᱚ ᱵᱟᱭ ᱢᱚᱱᱮᱭᱟᱭ, ᱱᱟᱛᱮ ᱞᱳᱱ ᱦᱟᱛᱟᱣ ᱫᱚᱭ ᱫᱟᱲᱮᱭᱟᱜᱼᱟᱭ, ᱟᱨ ᱚᱱᱮ ᱯᱩᱨᱟᱹ ᱠᱷᱟᱴᱟᱣ ᱢᱟᱴᱟᱣ ᱠᱟᱛᱮᱫ ᱚᱱᱟ ᱯᱩᱭᱥᱟᱹᱭ ᱦᱟᱞᱟᱭᱟᱭ᱾ ᱦᱟᱞᱟᱭᱟᱭ ᱛᱤᱱᱟᱹᱜ ᱫᱤᱱ? ᱥᱩᱫᱟᱹᱭ ᱫᱤᱱ ᱫᱚ ᱵᱟᱝᱟ, ᱠᱤᱪᱷᱩ ᱫᱤᱱᱮ ᱦᱟᱞᱟ ᱵᱟᱲᱟ ᱠᱮᱫ ᱯᱚᱨᱮ ᱯᱷᱟᱭᱱᱟᱱᱥᱤᱭᱟᱞ ᱠᱚᱱᱰᱤᱥᱚᱱ ᱱᱚᱝᱠᱟ ᱚᱠᱛᱚ ᱨᱮ ᱥᱮᱴᱮᱨᱚᱜ ᱠᱟᱱᱟ, ᱥᱮ ᱴᱟᱠᱟ ᱵᱟᱹᱱᱩᱜᱼᱟ ᱥᱮ ᱠᱟᱹᱢᱤ ᱦᱚᱸ ᱵᱟᱹᱱᱩᱜᱼᱟ, ᱪᱮᱫ ᱮᱢ ᱪᱤᱠᱟᱹᱭᱟ? ᱠᱤᱥᱛᱤ ᱵᱟᱞᱟ ᱫᱤᱱ ᱦᱤᱞᱳᱜ ᱚᱲᱟᱜ ᱠᱚ ᱦᱤᱡᱩᱜ ᱠᱟᱱᱟ, ᱦᱮᱸ ᱫᱮ ᱯᱩᱭᱥᱟᱹ, ᱫᱩᱱᱤᱭᱟᱹ ᱠᱷᱟᱹᱯᱟᱹᱨᱤ, ᱫᱩᱱᱤᱭᱟᱹ ᱜᱨᱩᱯ ᱵᱟᱞᱟ ᱥᱟᱞᱟᱜ ᱫᱩᱱᱤᱭᱟᱹ ᱠᱷᱟᱹᱯᱟᱹᱨᱤ, ᱢᱩᱪᱟᱹᱫ ᱨᱮᱠᱚ ᱧᱤᱨᱩᱜ ᱠᱟᱱᱟ᱾ ᱱᱩᱠᱩ ᱟᱵᱚᱨᱮᱱ ᱢᱟᱱᱮ ᱡᱟᱦᱟᱸᱭ ᱠᱚ ᱠᱤᱥᱛᱤ ᱠᱚ ᱦᱟᱛᱟᱣ ᱠᱟᱜ ᱠᱟᱱᱟ, ᱧᱩᱨᱩᱜ ᱠᱟᱱᱟ ᱠᱚ ᱦᱟᱱᱛᱮ ᱱᱟᱛᱮ, ᱢᱤᱫ ᱪᱟᱸᱫᱚ ᱵᱟᱨ ᱪᱟᱸᱫᱚ᱾ ᱢᱤᱫᱴᱟᱝ ᱦᱚᱲ ᱢᱟ ᱟᱞᱮ ᱥᱮᱫᱤᱡ, ᱩᱱᱤ ᱫᱚ 2 ᱥᱮᱨᱢᱟ ᱜᱟᱱᱮ ᱧᱤᱨ ᱮᱱᱟ, ᱟᱠᱚ ᱚᱲᱟᱜ ᱨᱮᱜᱮ ᱵᱟᱠᱚ ᱛᱟᱦᱮᱸ ᱞᱮᱱᱟ, ᱩᱱᱠᱩ ᱫᱚᱠᱚ ᱧᱤᱨ ᱮᱱᱟ᱾ 2 ᱥᱮᱨᱢᱟ ᱯᱚᱨᱮ ᱠᱚ ᱦᱮᱡ ᱮᱱᱟ, 2 ᱥᱮᱨᱢᱟ ᱯᱚᱨᱮ ᱠᱚ ᱦᱮᱡ ᱮᱱᱟ, ᱚᱲᱟᱜ ᱠᱚ ᱨᱟᱹᱯᱩᱫ ᱪᱟᱵᱟ ᱞᱮᱱ ᱛᱟᱠᱚᱣᱟ᱾ ᱤᱱᱟᱹ ᱯᱚᱨᱮ ᱚᱲᱟᱜ ᱫᱩᱣᱟᱹᱨ ᱠᱚ ᱵᱮᱱᱟᱣ ᱠᱮᱜᱼᱟ, ᱤᱱᱫᱤᱨᱟ ᱟᱵᱟᱥ ᱠᱚ ᱦᱮᱡ ᱮᱱ ᱠᱷᱟᱱ᱾ ᱛᱚ ᱱᱚᱜᱼᱚᱭ ᱱᱚᱝᱠᱟ ᱠᱟᱛᱷᱟ, ᱢᱟᱱᱮ ᱧᱮᱞ ᱛᱟᱵᱚᱱ ᱯᱮ, ᱟᱹᱰᱤ ᱥᱩᱵᱤᱫᱷᱟ ᱵᱩᱡᱷᱟᱹᱜᱼᱟ ᱦᱟᱛᱟᱣ ᱡᱚᱠᱷᱟᱜ ᱫᱚ, ᱢᱮᱱᱠᱷᱟᱱ ᱦᱟᱞᱟ ᱡᱚᱠᱷᱟᱜ ᱫᱚ ᱟᱹᱰᱤ ᱠᱚᱥᱴᱚ ᱵᱩᱡᱷᱟᱹᱜᱼᱟ᱾ ᱚᱱᱟ ᱠᱷᱟᱹᱛᱤᱨ ᱱᱚᱣᱟ ᱜᱨᱩᱯ ᱞᱳᱱ ᱴᱷᱮᱡ ᱠᱷᱚᱡ ᱡᱟᱦᱟᱸ ᱛᱤᱱᱟᱹᱜ ᱥᱟᱺᱜᱤᱧ ᱨᱮᱯᱮ ᱛᱟᱦᱮᱱᱟ ᱥᱮ ᱛᱤᱱᱟᱹᱜ ᱥᱟᱦᱟ ᱨᱮᱯᱮ ᱛᱟᱦᱮᱱᱟ, ᱩᱱᱟᱹᱜ ᱱᱟᱯᱟᱭ᱾ ᱧᱮᱞ ᱛᱟᱵᱚᱱ ᱯᱮ, ᱜᱨᱩᱯ ᱞᱳᱱ ᱦᱟᱛᱟᱣ ᱠᱟᱛᱮ ᱛᱮᱦᱮᱧ ᱫᱷᱟᱹᱵᱤᱡ ᱤᱧᱟᱹᱜ ᱢᱮᱫ ᱢᱟᱲᱟᱝ ᱨᱮ ᱚᱠᱚᱭ ᱦᱚᱸ ᱵᱟᱠᱚ ᱩᱱᱱᱚᱛᱤ ᱠᱟᱜᱼᱟ᱾ ᱟᱪᱪᱷᱟ, ᱜᱨᱩᱯ ᱞᱳᱱ ᱛᱮ ᱥᱮ ᱜᱤᱫᱽᱨᱟᱹ ᱵᱷᱟᱹᱜᱤ ᱥᱠᱩᱞ ᱨᱮᱢ ᱯᱟᱲᱦᱟᱣ ᱦᱚᱪᱚᱭᱮ ᱠᱟᱱᱟ, ᱚᱱᱟ ᱦᱚᱸ ᱵᱟᱝᱟ᱾ ᱥᱮ ᱜᱨᱩᱯ ᱞᱳᱱ ᱛᱮ ᱢᱤᱫᱴᱟᱝ ᱟᱹᱰᱤ ᱢᱟᱨᱟᱝ ᱚᱲᱟᱜ ᱮᱢ ᱵᱮᱱᱟᱣ ᱠᱟᱜᱼᱟ, ᱚᱱᱟ ᱦᱚᱸ ᱵᱟᱝᱟ᱾ ᱥᱮ ᱜᱨᱩᱯ ᱞᱳᱱ ᱛᱮ ᱪᱮᱫ ᱢᱤᱫᱴᱟᱝ ᱠᱷᱩᱵ ᱢᱟᱨᱟᱝ ᱢᱟᱱᱮ ᱵᱤᱡᱽᱱᱮᱥ ᱨᱮ ᱚᱱᱟ ᱯᱩᱭᱥᱟᱹᱢ ᱞᱟᱜᱟᱣ ᱠᱟᱜᱼᱟ, ᱚᱱᱟ ᱦᱚᱸ ᱵᱟᱝᱟ᱾ ᱜᱨᱩᱯ ᱞᱳᱱᱮᱢ ᱩᱴᱷᱟᱹᱣ ᱠᱮᱜᱼᱟ, ᱫᱟᱲᱮᱭᱟᱜ ᱠᱷᱟᱱ ᱫᱚ ᱦᱟᱸᱜ ᱚᱱᱮ ᱚᱱᱟ ᱵᱟᱭᱤᱠ ᱵᱟᱹᱱᱩᱜᱼᱟ, ᱵᱟᱭᱤᱠ ᱠᱚ ᱠᱤᱨᱤᱧᱮᱜᱼᱟ ᱠᱤᱥᱛᱤ ᱛᱮ, ᱚᱱᱟ ᱦᱚᱸ ᱟᱨᱦᱚᱸ ᱚᱱᱟ ᱰᱟᱣᱩᱱ ᱯᱮᱢᱮᱱᱴ ᱞᱮᱠᱟᱛᱮ ᱚᱱᱟ ᱜᱨᱩᱯ ᱞᱳᱱᱮ ᱮᱢ ᱠᱮᱜᱼᱟ, ᱛᱟᱨᱯᱚᱨᱮ ᱠᱤᱥᱛᱤ ᱦᱟᱞᱟᱭᱟᱭ ᱱᱟᱛᱮ ᱠᱷᱚᱡ ᱠᱟᱴᱟᱣ ᱟᱛᱮᱫ, ᱜᱟᱹᱰᱤ ᱠᱤᱥᱛᱤ ᱦᱟᱞᱟᱭᱟᱭ, ᱟᱨᱦᱚᱸ ᱱᱚᱣᱟ ᱜᱨᱩᱯ ᱞᱳᱱ ᱡᱚ ᱚᱠᱟᱭ ᱦᱟᱛᱟᱣ ᱠᱟᱜᱼᱟᱭ ᱚᱱᱟ ᱨᱮᱱᱟᱜ ᱠᱤᱥᱛᱤ ᱦᱟᱞᱟᱭᱟ᱾ ᱢᱟᱱᱮ ᱵᱷᱟᱹᱵᱤ ᱛᱟᱵᱚᱱ ᱯᱮ, ᱦᱟᱱᱟᱭ ᱦᱟᱞᱟᱭᱟ ᱱᱟᱣᱟᱭ ᱦᱟᱞᱟᱭᱟ᱾ ᱚᱱᱟ ᱠᱷᱟᱹᱛᱤᱨ ᱢᱤᱫᱴᱟᱝ ᱠᱟᱛᱷᱟᱧ ᱞᱟᱹᱭᱟ, ᱱᱚᱣᱟ ᱞᱳᱱ ᱯᱷᱳᱱ ᱠᱤᱥᱛᱤ ᱢᱤᱥᱛᱤ ᱫᱚ ᱪᱟᱹᱠᱨᱤ ᱦᱚᱲ ᱵᱟᱠᱷᱨᱟ ᱫᱚ ᱥᱚᱵᱷᱟᱭ ᱮᱢᱟᱭ᱾ ᱩᱱᱠᱩ ᱫᱚ ᱦᱮᱱᱟᱜᱼᱟ ᱜᱚᱵᱷᱢᱮᱱᱴ ᱯᱩᱭᱥᱟᱹ, ᱢᱟᱥᱚ ᱪᱟᱵᱟᱭᱮᱱᱟ, ᱯᱩᱭᱥᱟᱹ ᱦᱮᱡ ᱮᱱᱟ, ᱪᱟᱞᱟᱣᱮᱱᱟ ᱟᱨ ᱠᱟᱹᱴᱤᱭᱮᱱᱟ, ᱚᱱᱟ ᱫᱚ ᱢᱤᱫ ᱥᱮᱱ ᱛᱮ ᱴᱷᱤᱠᱟ᱾ ᱢᱮᱱᱠᱷᱟᱱ ᱡᱟᱦᱟᱸᱭ ᱠᱚ ᱜᱚᱵᱷᱢᱮᱱᱴ ᱪᱟᱹᱠᱨᱤ ᱵᱟᱠᱚ ᱠᱚᱨᱟᱣ ᱠᱟᱜᱼᱟ, ᱱᱩᱱᱟᱹᱜ ᱰᱷᱮᱨ ᱞᱳᱱ ᱵᱚᱱ ᱦᱟᱛᱟᱣᱮᱜᱼᱟ, ᱴᱷᱤᱠ ᱜᱮᱭᱟ, ᱮᱢᱟᱨᱡᱮᱱᱥᱤ ᱢᱮᱱᱟᱜᱼᱟ, ᱦᱟᱛᱟᱣ ᱟᱵᱚᱱ, ᱢᱮᱱᱠᱷᱟᱱ ᱡᱟᱦᱟᱸ ᱵᱚᱱ ᱥᱟᱢᱵᱲᱟᱣ ᱫᱟᱲᱮᱭᱟᱜᱼᱟ᱾ ᱟᱪᱪᱷᱟ, 1500 ᱴᱟᱠᱟ ᱠᱤᱥᱛᱤ ᱛᱚ ᱴᱷᱤᱠ ᱜᱮᱭᱟ, ᱱᱚᱣᱟ ᱫᱚᱧ ᱥᱟᱢᱵᱲᱟᱣ ᱫᱟᱲᱮᱭᱟᱜᱼᱟ᱾ ᱛᱚ ᱚᱱᱟ ᱦᱤᱥᱟᱹᱵ ᱛᱮ 1500 ᱴᱟᱠᱟ ᱠᱤᱥᱛᱤᱢ ᱮᱢᱟ, ᱚᱱᱟ ᱦᱤᱥᱟᱹᱵ ᱛᱮ ᱟᱢ ᱠᱟᱹᱢᱤ ᱦᱩᱭᱟᱢᱟ, ᱛᱤᱱᱟᱹᱜ ᱫᱤᱱᱮᱢ ᱠᱟᱹᱢᱤ ᱞᱮᱠᱷᱟᱱ 1500 ᱴᱟᱠᱟ ᱵᱮᱱᱟᱜᱼᱟ᱾ ᱛᱚ ᱚᱱᱟ ᱵᱟᱠᱷᱨᱟᱢ ᱠᱟᱹᱢᱤ ᱠᱮᱜᱼᱟ, ᱛᱟᱨᱯᱚᱨᱮ ᱛᱤᱱᱟᱹᱜ ᱫᱤᱱ ᱠᱟᱹᱢᱤ ᱞᱮᱠᱷᱟᱱ ᱯᱷᱮᱢᱤᱞᱤ ᱪᱚᱲᱟᱜᱼᱟ, ᱚᱱᱟ ᱵᱟᱠᱷᱨᱟ ᱦᱚᱸᱢ ᱠᱟᱹᱢᱤᱭᱟ᱾ ᱢᱟᱱᱮ ᱪᱟᱸᱫᱚ ᱯᱤᱪᱷᱤ ᱤᱱᱟᱹᱜ ᱴᱤ ᱠᱟᱹᱢᱤ ᱫᱚ ᱱᱤᱦᱟᱹᱛ ᱜᱮ ᱫᱚᱨᱠᱟᱨ, ᱟᱢ ᱫᱚ ᱡᱟᱦᱟᱸ ᱞᱮᱠᱟ ᱨᱮᱦᱚᱸ ᱠᱟᱹᱢᱤ ᱦᱩᱭᱟᱢᱟ, ᱜᱤᱛᱤᱡ ᱛᱮᱫᱚ ᱵᱟᱝ ᱜᱟᱱᱚᱜᱼᱟ᱾ ᱢᱮᱱᱠᱷᱟᱱ ᱡᱩᱫᱤ ᱠᱟᱹᱢᱤ ᱵᱟᱢ ᱪᱟᱞᱟᱜᱼᱟ, ᱜᱤᱛᱤᱡ ᱛᱮᱢ ᱟᱸᱜᱟ ᱜᱚᱫ ᱠᱟᱜᱼᱟ, ᱛᱚᱵᱮ ᱫᱚ ᱚᱱᱟ ᱯᱩᱭᱥᱟᱹ ᱦᱚᱸ ᱵᱟᱢ ᱦᱟᱞᱟ ᱫᱟᱲᱮᱭᱟᱜᱼᱟ᱾ ᱛᱚ ᱟᱵᱚᱣᱟᱜ ᱥᱤᱪᱩᱭᱮᱥᱚᱱ ᱫᱚ ᱚᱱᱠᱟᱜ ᱠᱟᱱᱟ᱾ ᱟᱵᱚ ᱢᱟ ᱦᱟᱸᱰᱮ ᱱᱟᱰᱮ ᱠᱟᱹᱢᱤ ᱵᱚᱱ ᱪᱟᱞᱟᱜ ᱠᱟᱱᱟ, ᱱᱟᱞᱦᱟ ᱛᱩᱢᱟᱹᱞ ᱠᱟᱛᱷᱟ᱾ ᱟᱫᱚ ᱱᱟᱞᱦᱟ ᱠᱷᱚᱡ ᱫᱤᱱ ᱡᱩᱫᱤ ᱠᱟᱹᱢᱤ ᱵᱟᱝ ᱧᱟᱢᱚᱜ ᱠᱟᱱᱟ, ᱯᱩᱭᱥᱟᱹ ᱵᱟᱝ ᱦᱤᱡᱩᱜ ᱠᱟᱱᱟ, ᱱᱟᱛᱮ ᱞᱳᱱ ᱵᱟᱢ ᱦᱟᱞᱟ ᱫᱟᱲᱮᱭᱟᱜ ᱠᱟᱱᱟ᱾ ᱠᱟᱛᱷᱟ ᱫᱚ ᱦᱩᱭᱩᱜ ᱠᱟᱱᱟ ᱚᱱᱟ᱾ ᱟᱫᱚ ᱛᱤᱥ ᱦᱟᱸᱜ ᱞᱳᱱᱮᱢ ᱦᱟᱛᱟᱣᱮᱜᱼᱟ, ᱮᱱ ᱦᱤᱞᱳᱜ ᱫᱚ ᱦᱩᱭ ᱠᱚᱜᱼᱟ ᱪᱟᱥ ᱠᱟᱹᱢᱤ ᱠᱚ ᱪᱟᱹᱞᱩ ᱠᱚᱜᱼᱟ, ᱩᱱ ᱡᱚᱠᱷᱚᱱ ᱫᱚ ᱟᱹᱰᱤ ᱥᱩᱵᱤᱫᱷᱟᱢ ᱵᱩᱡᱷᱟᱹᱣᱮᱜᱼᱟ᱾ 2 ᱪᱟᱸᱫᱚ ᱠᱟᱛᱷᱟ ᱩᱭᱦᱟᱹᱨ ᱠᱟᱛᱮᱫ ᱟᱢᱮᱢ ᱦᱟᱛᱟᱣᱮᱜᱼᱟ ᱛᱤᱱᱟᱹᱜ? 50,000 ᱴᱟᱠᱟ ᱨᱮᱱᱟᱜ ᱠᱤᱥᱛᱤᱢ ᱦᱟᱛᱟᱣᱮᱜᱼᱟ᱾ 50,000 ᱴᱟᱠᱟ, 2 ᱪᱟᱸᱫᱚ ᱨᱮᱱᱟᱜ ᱠᱟᱹᱢᱤ ᱩᱭᱦᱟᱹᱨ ᱠᱟᱛᱮ᱾ ᱪᱮᱫᱟᱜ ᱥᱮ ᱪᱟᱥ ᱠᱟᱹᱢᱤ ᱪᱟᱹᱞᱩᱜᱼᱟ, ᱱᱤᱛ ᱢᱟ ᱪᱟᱥ ᱠᱟᱹᱢᱤ ᱜᱚᱴᱟ ᱜᱮ ᱪᱟᱹᱞᱩ ᱟᱠᱟᱱᱟ᱾ 2 ᱪᱟᱸᱫᱚ ᱯᱚᱨᱮ ᱪᱮᱫ ᱪᱤᱠᱟᱹᱜ ᱠᱟᱱᱟ ᱚᱱᱟ ᱩᱭᱦᱟᱹᱨ ᱢᱮ᱾ ᱥᱤᱛᱩᱝ ᱫᱤᱱ ᱯᱚᱨᱮ, ᱢᱟᱱᱮ ᱫᱟᱜ ᱫᱤᱱ ᱯᱚᱨᱮ ᱟᱨᱦᱚᱸ ᱨᱟᱵᱟᱝ ᱫᱤᱱ ᱦᱤᱡᱩᱜᱼᱟ, ᱤᱱᱟᱹᱜ ᱛᱮ ᱠᱟᱹᱢᱤ ᱛᱟᱦᱮᱸ ᱠᱚᱜᱼᱟ ᱛᱚ? ᱟᱨᱦᱚᱸ ᱥᱤᱛᱩᱝ ᱫᱤᱱ ᱦᱤᱡᱩᱜᱼᱟ, ᱩᱱ ᱡᱚᱠᱷᱟᱜ ᱠᱟᱹᱢᱤ ᱛᱟᱦᱮᱸ ᱠᱚᱜᱼᱟ ᱛᱚ? ᱚᱱᱟ ᱠᱚ ᱡᱷᱚᱛᱚ ᱩᱭᱦᱟᱹᱨ ᱫᱚᱨᱠᱟᱨ᱾ ᱤᱱᱟᱹ ᱛᱟᱭᱚᱢ ᱚᱱᱟ ᱯᱩᱭᱥᱟᱹ ᱫᱚ ᱦᱟᱛᱟᱣ ᱫᱚᱨᱠᱟᱨ᱾ ᱟᱹᱰᱤ ᱜᱟᱱ ᱚᱲᱟᱜ ᱦᱚᱲᱤᱧ ᱧᱮᱞ ᱠᱮᱫ ᱠᱚᱣᱟ, ᱯᱩᱭᱥᱟᱹ ᱠᱚ ᱮᱢᱮᱜᱼᱟ, ᱦᱟᱞᱟᱭᱮᱜᱼᱟ ᱠᱚ 5,000, 10,000, ᱢᱮᱱᱠᱷᱟᱱ ᱚᱲᱟᱜ ᱠᱚᱢ ᱠᱚᱭᱚᱜᱟᱜ ᱛᱟᱠᱚᱣᱟ, ᱠᱷᱩᱵ ᱱᱟᱪᱟᱨ, ᱚᱲᱟᱜ ᱨᱮ ᱫᱟᱜ ᱡᱚᱨᱚᱜ ᱠᱟᱱᱟ, ᱠᱷᱩᱵ ᱱᱟᱪᱟᱨ, ᱢᱟᱱᱮ ᱯᱤᱸᱰᱟᱹ ᱦᱚᱸ ᱵᱟᱹᱱᱩᱜᱼᱟ, ᱫᱩᱲᱩᱵ ᱵᱟᱠᱷᱨᱟ ᱡᱟᱭᱜᱟ ᱦᱚᱸ ᱵᱟᱹᱱᱩᱜᱼᱟ, ᱢᱮᱱᱠᱷᱟᱱ ᱞᱳᱱ ᱫᱚᱠᱚ ᱦᱟᱞᱟᱭᱮᱜᱼᱟ 5,000, 6,000, 8,000, 10,000᱾ ᱛᱚᱵᱮ ᱚᱱᱟ ᱯᱩᱭᱥᱟᱹ ᱚᱠᱟᱜ ᱠᱟᱱᱟ? ᱟᱫᱚ ᱚᱱᱟ ᱯᱩᱭᱥᱟᱹ ᱡᱟᱦᱟᱸ ᱛᱤᱥᱮᱢ ᱧᱟᱢ ᱠᱮᱜᱼᱟ, ᱮᱱ ᱦᱤᱞᱳᱜ ᱢᱟ 7 ᱫᱤᱱ ᱜᱟᱱ ᱢᱟ ᱚᱱᱟ ᱯᱩᱭᱥᱟᱹ ᱛᱮᱢ ᱡᱚᱢ ᱠᱮᱫ, 7 ᱫᱤᱱ ᱠᱷᱟᱱ ᱜᱮ 7,000 ᱜᱟᱱ ᱴᱟᱠᱟ ᱫᱚ ᱚᱴᱟᱝᱚᱜᱼᱟ᱾ ᱧᱩᱭᱟᱢ, ᱡᱚᱢᱟᱢ, ᱚᱴᱟᱝᱚᱜᱼᱟ᱾ ᱟᱢ ᱫᱚ ᱵᱮᱝᱠ ᱠᱷᱚᱡ ᱟᱹᱜᱩ ᱠᱟᱛᱮ ᱯᱩᱭᱥᱟᱹ ᱟᱨ ᱵᱟᱝ ᱠᱤᱥᱛᱤ ᱵᱟᱞᱟ ᱴᱷᱮᱡ ᱠᱷᱚᱡ ᱯᱩᱭᱥᱟᱹ ᱟᱹᱜᱩ ᱠᱟᱛᱮ ᱚᱱᱟ ᱛᱮᱢ ᱡᱚᱢᱟᱢ, ᱧᱩᱭᱟᱢ, ᱜᱤᱛᱤᱡ ᱠᱚᱜ ᱟᱢ, ᱜᱟᱱᱚᱜᱼᱟ ᱠᱤ ᱚᱱᱠᱟ? ᱛᱚ ᱚᱱᱟ ᱠᱷᱟᱹᱛᱤᱨ ᱤᱧᱟᱹᱜ ᱱᱚᱣᱟ ᱥᱤᱪᱩᱭᱮᱥᱚᱱ ᱡᱟᱦᱟᱸᱧ ᱧᱮᱞ ᱠᱮᱜᱼᱟ, ᱚᱱᱟ ᱠᱷᱟᱹᱛᱤᱨ ᱢᱤᱫᱴᱟᱝ ᱵᱷᱤᱰᱤᱭᱳ ᱵᱮᱱᱟᱣ ᱥᱟᱱᱟ ᱠᱤᱫᱤᱧᱟ, ᱟᱯᱮ ᱠᱚᱴᱷᱮᱡ ᱥᱮᱴᱮᱨᱚᱜ ᱠᱟᱱᱟ᱾ ᱯᱟᱞᱮ ᱚᱱᱠᱟᱱ ᱴᱮᱱᱥᱚᱱ ᱠᱷᱚᱡ ᱠᱟᱹᱴᱤᱡ ᱯᱮ ᱥᱟᱦᱟᱜᱼᱟ᱾ ᱡᱟᱦᱟᱸ ᱛᱤᱱᱟᱹᱜ ᱵᱚᱱ ᱥᱟᱢᱵᱲᱟᱣ ᱫᱟᱲᱮᱭᱟᱜᱼᱟ, ᱤᱱᱟᱹᱜ ᱞᱳᱱ ᱵᱚᱱ ᱦᱟᱛᱟᱣ ᱢᱟ᱾ ᱡᱩᱫᱤ ᱵᱟᱵᱚᱱ ᱥᱟᱢᱵᱲᱟᱣ ᱫᱟᱲᱮᱭᱟᱜᱼᱟ, ᱟᱞᱚᱵᱚᱱ ᱦᱟᱛᱟᱣ ᱢᱟ᱾ ᱚᱱᱟ ᱠᱷᱟᱹᱛᱤᱨ ᱱᱚᱣᱟ ᱜᱨᱩᱯ ᱞᱳᱱ ᱠᱚᱫᱚ ᱟᱹᱰᱤ ᱰᱮᱧᱡᱟᱨ ᱜᱮᱭᱟ, ᱯᱩᱨᱟᱹ ᱯᱷᱮᱢᱤᱞᱤ ᱵᱚᱨᱵᱟᱫ ᱩᱛᱟᱹᱨᱚᱜᱼᱟ, ᱯᱩᱨᱟᱹ ᱛᱟᱯᱟᱢ ᱠᱷᱟᱹᱯᱟᱹᱨᱤ ᱪᱟᱹᱞᱩᱜᱼᱟ ᱫᱤᱱ᱾ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫᱮᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾